ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱤᱱ ᱠᱷᱚᱱ ᱢᱤᱫᱴᱮᱱ ᱠᱟᱛᱷᱟ ᱞᱟᱹᱭ ᱥᱟᱱᱟᱧ ᱠᱟᱱᱟ, ᱵᱟᱹᱧ ᱥᱟᱦᱚᱥ ᱫᱟᱲᱮᱭᱟᱜ ᱠᱟᱱᱟ ᱞᱟᱹᱭ ᱵᱟᱠᱷᱨᱟ, ᱢᱮᱱᱠᱷᱟᱱ ᱡᱚᱠᱷᱚᱱ ᱱᱤᱛᱚᱜ ᱟᱹᱰᱤ ᱜᱟᱱ ᱜᱮ ᱥᱳᱥᱟᱞ ᱢᱤᱰᱤᱭᱟ ᱠᱚᱨᱮᱧ ᱧᱮᱞ ᱠᱮᱜᱼᱟ, ᱵᱷᱟᱭᱨᱟᱞ ᱵᱟᱲᱟᱜ ᱠᱟᱱᱟ ᱚᱱᱠᱟᱱ ᱵᱷᱤᱰᱤᱭᱳ ᱟᱹᱰᱤ ᱜᱟᱱ, ᱟᱭᱢᱟ ᱫᱤᱱ ᱠᱷᱚᱱ ᱜᱮ ᱚᱱᱠᱟᱱᱟᱜ ᱫᱚ ᱵᱷᱟᱭᱨᱟᱞᱚᱜ ᱠᱟᱱᱟ, ᱢᱮᱱᱠᱷᱟᱱ ᱛᱮᱦᱮᱧ ᱜᱟᱯᱟ ᱵᱟᱹᱲᱛᱤ ᱫᱷᱟᱨᱟᱧ ᱧᱮᱞ ᱠᱮᱫ ᱛᱮ ᱚᱱᱟ ᱪᱮᱛᱟᱱ ᱨᱮ ᱠᱟᱹᱴᱤᱡ ᱞᱟᱹᱞᱟᱹᱭ ᱥᱟᱱᱟ ᱠᱤᱫᱤᱧᱟ᱾ ᱞᱟᱹᱞᱟᱹᱭ ᱫᱚ ᱱᱚᱣᱟ ᱡᱤᱱᱤᱥ ᱠᱟᱱᱟ ᱦᱟᱸᱜ, ᱦᱩᱭ ᱫᱟᱲᱮᱭᱟᱜᱼᱟ ᱤᱧ ᱴᱷᱤᱠᱤᱧ ᱞᱟᱹᱭᱮᱜᱼᱟ, ᱦᱩᱭ ᱫᱟᱲᱮᱭᱟᱜᱼᱟ ᱵᱷᱩᱞᱤᱧ ᱞᱟᱹᱭᱮᱜᱼᱟ, ᱢᱮᱱᱠᱷᱟᱱ ᱟᱯᱮ ᱜᱮ ᱦᱟᱸᱜ ᱚᱱᱟ ᱫᱚ ᱠᱚᱢᱮᱱᱴ ᱠᱟᱛᱮᱫ ᱵᱟᱲᱟᱭ ᱦᱚᱪᱚᱧ ᱛᱟᱵᱚᱱ ᱯᱮ᱾ ᱪᱮᱫᱟᱜ ᱥᱮ ᱢᱤᱫ ᱦᱚᱲᱟᱜ ᱩᱭᱦᱟᱹᱨ ᱫᱚ ᱫᱤᱱ ᱜᱮ ᱴᱷᱤᱠᱚᱜᱼᱟ ᱢᱮᱱᱛᱮ ᱚᱱᱟ ᱫᱚ ᱪᱮᱫ ᱦᱚᱸ ᱜᱮᱨᱮᱱᱴᱤ ᱵᱟᱹᱱᱩᱜᱼᱟ, ᱵᱷᱩᱞ ᱦᱚᱸ ᱦᱩᱭ ᱫᱟᱲᱮᱭᱟᱜᱼᱟ᱾ ᱤᱧ ᱫᱚ ᱦᱟᱸᱜ ᱵᱟᱹᱧ ᱞᱟᱹᱭᱮᱜᱼᱟ ᱚᱱᱟ ᱴᱷᱤᱠ ᱠᱟᱹᱢᱤ ᱠᱟᱱᱟ ᱥᱮ ᱵᱷᱩᱞ ᱠᱟᱹᱢᱤ ᱠᱟᱱᱟ, ᱤᱧ ᱫᱚ ᱦᱟᱸᱜ ᱥᱟᱡᱮᱥᱚᱱ ᱤᱧ ᱠᱚᱠᱚᱭ ᱠᱟᱱᱟ, ᱟᱨ ᱵᱟᱝ ᱤᱧᱟᱹᱜ ᱵᱚᱦᱚᱜ ᱨᱮ ᱢᱤᱫᱴᱟᱝ ᱠᱚᱱᱯᱷᱤᱭᱩᱡᱚᱱ ᱪᱟᱹᱞᱩ ᱟᱠᱟᱱᱟ, ᱱᱚᱣᱟ ᱠᱟᱹᱢᱤ ᱫᱚ ᱴᱷᱤᱠ ᱦᱩᱭᱩᱜ ᱠᱟᱱᱟ ᱥᱮ ᱵᱷᱩᱞ ᱦᱩᱭᱩᱜ ᱠᱟᱱᱟ᱾ ᱠᱟᱛᱷᱟ ᱫᱚ ᱦᱩᱭᱩᱜ ᱠᱟᱱᱟ, ᱟᱭᱢᱟ ᱜᱟᱱ ᱯᱨᱳᱜᱨᱟᱢ ᱨᱮ ᱟᱵᱚ ᱵᱚᱱ ᱧᱮᱞ ᱠᱟᱜᱼᱟ, ᱯᱨᱳᱜᱨᱟᱢ ᱢᱮᱱᱫᱚ ᱢᱟᱨᱟᱝ ᱢᱟᱨᱟᱝ ᱯᱨᱳᱜᱨᱟᱢ ᱡᱟᱦᱟᱸ ᱠᱚᱨᱮ ᱦᱩᱭᱩᱜ ᱠᱟᱱᱟ, ᱛᱚ ᱚᱱᱟ ᱠᱚ ᱡᱟᱭᱜᱟ ᱨᱮ, ᱢᱟᱱᱮ ᱚᱱᱟ ᱫᱚ ᱢᱟᱱᱮ ᱪᱷᱟᱹᱛᱤᱠᱟᱜ ᱯᱨᱳᱜᱨᱟᱢ ᱦᱩᱭᱮᱱ, ᱥᱟᱱᱛᱟᱲᱟᱜ ᱯᱨᱳᱜᱨᱟᱢ ᱦᱩᱭᱮᱱ, MLA MP ᱠᱚᱣᱟᱜ ᱯᱨᱳᱜᱨᱟᱢ ᱦᱩᱭᱮᱱ, ᱪᱤᱯ ᱢᱤᱱᱤᱥᱴᱟᱨᱟᱜ ᱯᱨᱳᱜᱨᱟᱢ ᱦᱩᱭᱮᱱ, ᱡᱟᱦᱟᱸ ᱯᱨᱳᱜᱨᱟᱢ ᱨᱮᱜᱮ ᱥᱟᱱᱛᱟᱲ ᱦᱚᱲ ᱫᱚ ᱢᱟᱱᱮ ᱱᱟᱪᱚᱱᱤᱭᱟᱹ ᱦᱤᱥᱟᱹᱵ ᱛᱮᱠᱚ ᱵᱮᱵᱷᱟᱨᱮᱫ ᱵᱚᱱᱟ᱾ ᱥᱟᱱᱛᱟᱲ ᱦᱚᱲ ᱟᱵᱚ ᱵᱚᱱ ᱵᱮᱵᱷᱟᱨ ᱦᱚᱪᱚᱜ ᱠᱟᱱᱟ᱾ ᱚᱠᱟ ᱞᱮᱠᱟ ᱱᱟᱪᱚᱱᱤᱭᱟᱹ ᱦᱤᱥᱟᱹᱵ ᱛᱮ? ᱫᱷᱚᱨᱚ ᱡᱚ ᱢᱤᱫᱴᱟᱝ ᱟᱵᱚ ᱯᱨᱟᱭᱤᱢ ᱢᱤᱱᱤᱥᱴᱟᱨ ᱮ ᱦᱤᱡᱩᱜ ᱞᱟᱹᱜᱤᱫ ᱟᱭ, ᱠᱟᱛᱷᱟ ᱨᱤᱧ ᱞᱟᱹᱭᱮᱜᱼᱟ, ᱯᱨᱟᱭᱤᱢ ᱢᱤᱱᱤᱥᱴᱟᱨ ᱮ ᱦᱤᱡᱩᱜ ᱞᱟᱹᱜᱤᱫ ᱟᱭ, ᱚᱠᱟᱨᱮ ᱦᱤᱡᱩᱜ ᱟᱭ? ᱫᱷᱚᱨᱚ ᱡᱚ ᱟᱵᱚ ᱵᱟᱹᱨᱯᱟᱫᱟ ᱨᱮᱜᱮ ᱦᱤᱡᱩᱜ ᱞᱟᱹᱜᱤᱫ ᱟᱭ᱾ ᱛᱚᱵᱮ ᱫᱚ ᱚᱸᱰᱮ ᱦᱟᱸᱜ ᱥᱟᱯᱲᱟᱣ ᱠᱟᱛᱮᱫ ᱦᱟᱸᱜ ᱢᱮᱱᱟᱜ ᱠᱟᱜ ᱠᱚᱣᱟ, ᱥᱟᱯᱲᱟᱣ ᱠᱟᱛᱮᱫ ᱢᱮᱱᱟᱜ ᱠᱟᱜ ᱠᱚᱣᱟ ᱟᱵᱚᱨᱮᱱ ᱥᱟᱱᱛᱟᱲ ᱢᱟᱱᱮ ᱢᱟᱹᱫᱟᱹᱲᱤᱭᱟᱹ ᱠᱚ ᱟᱨ ᱱᱟᱪᱚᱱᱤᱭᱟᱹ ᱠᱚ᱾ ᱚᱸᱰᱮ ᱦᱟᱸᱜ ᱥᱟᱯᱲᱟᱣ ᱠᱟᱛᱮᱫ ᱠᱚ ᱫᱚᱦᱚ ᱠᱟᱠᱚᱣᱟ 20-20 ᱞᱳᱠ, ᱵᱟᱠᱷᱟᱡ ᱫᱚ 15-15 ᱞᱳᱠ, 10-10 ᱞᱳᱠ᱾ ᱡᱟᱦᱟᱸ ᱞᱮᱠᱟᱭ ᱟᱬᱜᱚᱱᱟᱭ ᱯᱨᱟᱭᱤᱢ ᱢᱤᱱᱤᱥᱴᱟᱨ ᱜᱟᱹᱰᱤ ᱠᱷᱚᱡ, ᱚᱱᱠᱟ ᱜᱮ ᱟᱫᱚ ᱱᱩᱠᱩ ᱨᱩ ᱠᱚ ᱮᱛᱚᱦᱚᱵᱟ ᱟᱨ ᱮᱱᱮᱡ ᱥᱮᱨᱮᱧ ᱠᱟᱛᱮᱫ ᱩᱱᱤ ᱠᱚ ᱦᱟᱸᱜ ᱠᱚ ᱤᱫᱤᱭᱮᱭᱟ ᱴᱷᱟᱶ ᱛᱮ, ᱢᱟᱱᱮ ᱡᱟᱦᱟᱸ ᱨᱮ ᱦᱟᱸᱜ ᱟᱡᱟᱜ ᱥᱴᱮᱡᱽ ᱢᱮᱱᱟᱜ ᱠᱟᱜᱼᱟ, ᱡᱟᱦᱟᱸ ᱨᱮ ᱦᱟᱸᱜ ᱵᱷᱟᱥᱚᱬᱮ ᱢᱟᱨᱟᱣᱟᱭ, ᱚᱸᱰᱮ ᱫᱷᱟᱹᱵᱤᱡ ᱠᱚ ᱤᱫᱤᱭᱮᱭᱟ ᱮᱱᱮᱡ ᱮᱱᱮᱡ ᱛᱮ᱾ ᱚᱱᱟ ᱦᱩᱭᱱᱟ ᱢᱤᱫᱴᱟᱝ ᱱᱮᱛᱟ ᱢᱚᱱᱛᱨᱤ ᱯᱨᱳᱜᱨᱟᱢ᱾ ᱟᱨ ᱢᱤᱫᱴᱟᱝ ᱦᱩᱭᱩᱜ ᱠᱟᱱᱟ ᱱᱚᱜᱼᱚᱭ ᱡᱮ ᱵᱚᱸᱜᱟ ᱵᱩᱨᱩ ᱚᱱᱩᱥᱴᱷᱟᱱ ᱨᱮᱦᱚᱸ, ᱵᱚᱸᱜᱟ ᱵᱩᱨᱩ ᱢᱟᱲᱟᱝ ᱨᱮ, ᱢᱟᱱᱮ ᱪᱷᱟᱹᱛᱤᱠᱟᱜ ᱵᱚᱸᱜᱟ ᱵᱩᱨᱩ ᱢᱟᱲᱟᱝ ᱨᱮ ᱚᱸᱰᱮ ᱢᱟᱲᱟᱝ ᱦᱟᱸᱜ ᱜᱷᱚᱴ ᱠᱚ ᱩᱴᱷᱟᱹᱣᱟ, ᱢᱮᱱᱫᱚ ᱪᱮᱫ ᱤᱧ ᱞᱟᱹᱭᱟ, ᱯᱨᱚᱥᱮᱥᱚᱱ ᱞᱮᱠᱟᱱ ᱴᱟᱭᱤᱯ᱾ ᱛᱚ ᱚᱱᱮ ᱡᱮ ᱯᱨᱚᱥᱮᱥᱚᱱ ᱴᱟᱭᱤᱢ ᱨᱮᱦᱚᱸ ᱟᱠᱚ ᱢᱟ ᱦᱟᱸᱜ ᱰᱤᱡᱮ ᱟᱛᱮᱫ ᱠᱚ ᱮᱱᱮᱡᱟ, ᱢᱮᱱᱠᱷᱟᱱ ᱟᱵᱚᱨᱮᱱ ᱥᱟᱱᱛᱟᱲ ᱢᱟᱹᱫᱟᱹᱲᱤᱭᱟᱹ ᱠᱚ, ᱱᱟᱪᱚᱱᱤᱭᱟᱹ ᱠᱚ, ᱩᱱᱠᱩ ᱦᱟᱸᱜ ᱠᱚ ᱦᱚᱦᱚ ᱠᱟᱠᱚᱣᱟ, ᱩᱱᱠᱩ ᱟᱵᱚᱣᱟᱜ ᱥᱴᱟᱭᱤᱞ ᱛᱮ ᱩᱱᱠᱩ ᱦᱟᱸᱜ ᱠᱚ ᱨᱩ ᱦᱚᱪᱚ ᱠᱚᱣᱟ, ᱠᱚ ᱮᱱᱮᱡ ᱦᱚᱪᱚ ᱠᱚᱣᱟ᱾ ᱚᱱᱠᱟ ᱜᱮ ᱟᱠᱚ ᱥᱟᱞᱟᱜ ᱢᱮᱥᱟ ᱠᱟᱛᱮᱫ ᱜᱮ ᱚᱱᱟ ᱯᱨᱚᱥᱮᱥᱚᱱ ᱦᱚᱸ ᱪᱟᱞᱟᱜᱼᱟ᱾ ᱚᱱᱟ ᱢᱤᱫᱴᱟᱝ ᱦᱩᱭᱱᱟ, ᱵᱚᱸᱜᱟ ᱵᱩᱨᱩ ᱴᱷᱟᱶ ᱨᱮᱦᱚᱸ ᱦᱩᱭᱩᱜ ᱠᱟᱱᱟ᱾ ᱡᱟᱦᱟᱸ ᱞᱮᱠᱟ ᱟᱭᱢᱟ ᱜᱟᱱ ᱵᱷᱤᱰᱤᱭᱳ ᱠᱚᱵᱚᱱ ᱧᱮᱞ ᱠᱟᱜᱼᱟ, ᱨᱟᱛ ᱴᱟᱭᱤᱢ ᱨᱮ, ᱨᱟᱛ ᱜᱟᱹᱰᱤ ᱡᱚᱠᱷᱚᱱ ᱠᱚ ᱜᱚᱦᱚᱲᱟ, ᱚᱱᱟ ᱢᱟ ᱦᱟᱸᱜ ᱦᱤᱱᱫᱩ ᱯᱟᱨᱟᱵᱽ ᱠᱟᱱᱟ, ᱤᱱᱟᱹ ᱚᱠᱛᱚ ᱨᱮ ᱟᱭᱢᱟ ᱜᱟᱱ ᱚᱱᱠᱟ ᱜᱮ ᱱᱟᱪᱚᱱᱤᱭᱟᱹ ᱠᱚ, ᱢᱟᱹᱫᱟᱹᱲᱤᱭᱟᱹ ᱠᱚ ᱟᱹᱰᱤ ᱡᱳᱨ ᱠᱚ ᱨᱩᱭᱟ᱾ ᱟᱪᱪᱷᱟ, ᱚᱱᱟ ᱤᱫᱤ ᱠᱟᱛᱮ ᱟᱹᱰᱤ ᱜᱟᱱ ᱠᱚ ᱨᱳᱥᱴᱤᱝ ᱵᱟᱲᱟ ᱠᱚ ᱜᱮᱭᱟ᱾ ᱟᱪᱪᱷᱟ, ᱚᱱᱟ ᱦᱩᱭᱱᱟ ᱢᱤᱫᱴᱟᱝ ᱯᱷᱤᱞᱰ᱾ ᱟᱨ ᱢᱤᱫᱴᱟᱝ ᱯᱷᱤᱞᱰ ᱦᱩᱭᱩᱜᱼᱟ ᱥᱮᱞᱤᱵᱨᱤᱴᱤ ᱠᱚ᱾ ᱥᱮᱞᱤᱵᱨᱤᱴᱤ ᱢᱮᱱᱫᱚ ᱱᱩᱠᱩ ᱯᱷᱤᱞᱢ ᱥᱴᱟᱨ ᱠᱚ, ᱡᱟᱦᱟᱸ ᱠᱚᱨᱮ ᱠᱚ ᱦᱤᱡᱩᱜ ᱠᱟᱱᱟ, ᱥᱟᱯᱳᱡᱽ ᱦᱤᱡᱩᱜ ᱠᱟᱱᱟ ᱠᱚ ᱦᱟᱸᱜ, ᱱᱚᱰᱮ ᱯᱨᱳᱜᱨᱟᱢ ᱢᱮᱱᱟᱜᱼᱟ, ᱡᱟᱦᱟᱸ ᱞᱮᱠᱟ ᱵᱚᱱ ᱞᱟᱹᱭ ᱫᱟᱲᱮᱭᱟᱜᱼᱟ ᱦᱟᱸᱜ, ᱩᱲᱤᱥᱥᱟ ᱨᱮ ᱢᱤᱫᱴᱟᱝ ᱠᱨᱤᱠᱮᱴ ᱠᱷᱮᱞ ᱦᱟᱸᱜ ᱦᱩᱭᱩᱜ ᱞᱟᱹᱜᱤᱫᱼᱟ ᱵᱟᱨᱚᱵᱟᱴᱤ ᱥᱴᱮᱰᱤᱭᱟᱢ ᱨᱮ, ᱟᱵᱚ ᱤᱱᱰᱤᱭᱟ ᱟᱨ ᱢᱟᱱᱮ ᱥᱟᱣᱩᱛᱷ ᱟᱯᱷᱨᱤᱠᱟ ᱵᱷᱤᱛᱤᱨ ᱨᱮ ᱦᱟᱸᱜ ᱠᱷᱮᱞ ᱦᱩᱭᱩᱜ ᱞᱟᱹᱜᱤᱫᱼᱟ᱾ ᱛᱚ ᱚᱱᱟ ᱠᱷᱮᱞ ᱨᱮ ᱢᱟᱱᱮ ᱩᱱᱠᱩ ᱡᱟᱦᱟᱸ ᱛᱤᱱᱟᱹᱜ ᱜᱮ ᱦᱟᱸᱜ ᱴᱤᱢ ᱦᱟᱸᱜ ᱠᱚ ᱥᱮᱴᱮᱨᱚᱜ ᱛᱟᱵᱚᱱᱟ, ᱩᱱᱠᱩ ᱡᱚᱠᱷᱚᱱ ᱮᱭᱟᱨᱯᱳᱨᱴ ᱨᱮᱠᱚ ᱟᱬᱜᱚᱱ ᱠᱟᱱᱟ, ᱚᱸᱰᱮ ᱦᱚᱸ ᱟᱵᱚᱨᱮᱱ ᱢᱟᱹᱫᱟᱹᱲᱤᱭᱟᱹ ᱠᱚ, ᱱᱟᱪᱚᱱᱤᱭᱟᱹ ᱠᱚ ᱚᱸᱰᱮ ᱦᱚᱸ ᱢᱮᱱᱟᱜ ᱠᱟᱜ ᱠᱚᱣᱟ᱾ ᱩᱱᱠᱩ ᱦᱚᱸ ᱨᱩ ᱨᱩ ᱠᱟᱛᱮᱫ, ᱮᱱᱮᱡ ᱮᱱᱮᱡ ᱠᱟᱛᱮᱫ ᱠᱚ ᱪᱤᱠᱟᱹᱭᱮᱫ ᱠᱚᱣᱟ, ᱩᱱᱠᱩ ᱦᱟᱸᱜ ᱠᱚ ᱳᱭᱮᱞᱠᱟᱢᱮᱫ ᱠᱚᱣᱟ ᱚᱱᱟ ᱟᱠᱚᱣᱟᱜ ᱴᱷᱟᱶ ᱛᱮ ᱤᱫᱤ ᱵᱟᱠᱷᱨᱟ, ᱦᱳᱴᱮᱞ ᱛᱮ ᱤᱫᱤ ᱵᱟᱠᱷᱨᱟ, ᱚᱱᱮ ᱚᱱᱠᱟ᱾ ᱵᱟᱠᱷᱟᱡ ᱫᱚ ᱦᱳᱴᱮᱞ ᱢᱟᱲᱟᱝ ᱨᱮ ᱦᱟᱸᱜ ᱠᱚ ᱛᱤᱸᱜᱩ ᱟᱠᱟᱱᱟ᱾ ᱱᱚᱜᱼᱚ ᱱᱚᱝᱠᱟ ᱟᱵᱚᱨᱮᱱ ᱠᱚᱲᱟ ᱠᱩᱲᱤ ᱫᱚ ᱱᱟᱪᱚᱱᱤᱭᱟᱹ ᱟᱨ ᱢᱟᱹᱫᱟᱹᱲᱤᱭᱟᱹ ᱦᱤᱥᱟᱹᱵ ᱛᱮᱠᱚ ᱵᱮᱵᱷᱟᱨᱚᱜ ᱠᱟᱱᱟ᱾ ᱟᱫᱚ ᱱᱚᱜᱼᱚᱭ ᱱᱚᱣᱟ ᱡᱤᱱᱤᱥ ᱜᱮ, ᱟᱫᱚ ᱛᱤᱱᱟᱹᱜ ᱵᱮᱥ ᱦᱩᱭᱩᱜ ᱠᱟᱱᱟ, ᱛᱤᱱᱟᱹᱜ ᱵᱟᱹᱲᱤᱡ ᱦᱩᱭᱩᱜ ᱠᱟᱱᱟ, ᱤᱧᱟᱹᱜ ᱵᱚᱦᱚᱜ ᱨᱮ ᱢᱤᱫᱴᱟᱝ ᱟᱹᱰᱤ ᱢᱟᱨᱟᱝ ᱠᱚᱱᱯᱷᱤᱭᱩᱡᱚᱱ ᱪᱟᱹᱞᱩᱜ ᱠᱟᱱᱟ᱾ ᱟᱪᱪᱷᱟ, ᱢᱤᱫ ᱥᱮᱱ ᱛᱮ ᱡᱩᱫᱤ ᱵᱚᱱ ᱞᱟᱹᱭᱟ, ᱱᱚᱰᱮ ᱦᱟᱸᱜ ᱴᱟᱠᱟ ᱯᱩᱭᱥᱟᱹ ᱠᱷᱟᱹᱛᱤᱨ ᱠᱚ ᱪᱟᱞᱟᱜ ᱠᱟᱱᱟ, ᱛᱚ ᱯᱩᱭᱥᱟᱹ ᱠᱤᱪᱷᱩ ᱦᱟᱸᱜ ᱚᱱᱟ ᱵᱚᱫᱚᱞ ᱛᱮᱠᱚ ᱧᱟᱢᱮᱜᱼᱟ, 10,000 ᱠᱤ 20,000 ᱠᱤ 50,000 ᱠᱤ 1 ᱞᱟᱠᱷ, ᱡᱟᱦᱟᱸ ᱜᱮ ᱚᱸᱰᱮ ᱦᱚᱸ ᱠᱚ ᱧᱟᱢᱮᱜᱼᱟ᱾ ᱠᱤᱱᱛᱩ ᱟᱹᱰᱤ ᱰᱷᱮᱨ ᱠᱚ ᱧᱟᱢᱮᱜᱼᱟ ᱢᱮᱱᱛᱮ ᱚᱱᱟ ᱢᱟ ᱦᱟᱸᱜ ᱤᱧ ᱵᱚᱦᱚᱜ ᱠᱷᱚᱱᱤᱧ ᱚᱰᱚᱠ ᱩᱛᱟᱹᱨ ᱠᱟᱜᱼᱟ᱾ ᱟᱹᱰᱤ ᱰᱷᱮᱨ ᱫᱚ ᱦᱟᱸᱜ ᱯᱟᱞᱮ ᱵᱟᱠᱚ ᱮᱢᱟ ᱠᱚ ᱠᱟᱱᱟ᱾ ᱪᱮᱫᱟᱜ ᱥᱮ ᱢᱟᱱᱮ ᱯᱨᱟᱭᱤᱢ ᱢᱤᱱᱤᱥᱴᱟᱨ ᱯᱨᱳᱜᱨᱟᱢ ᱩᱱᱤᱭᱟᱜ ᱩᱰᱤ ᱚᱸᱰᱮ ᱫᱚ ᱦᱟᱸᱜ ᱩᱱᱠᱩ ᱡᱟᱦᱟᱸᱭ ᱠᱚᱠᱚ ᱟᱨᱮᱧᱡᱮᱜᱼᱟ, ᱩᱱᱠᱩ ᱫᱚ ᱞᱟᱠᱷ ᱞᱟᱠᱷ ᱴᱟᱠᱟ ᱦᱟᱸᱜ ᱠᱚ ᱠᱷᱚᱨᱪᱚᱭᱮᱜᱼᱟ, ᱞᱟᱠᱷ ᱞᱟᱠᱷ ᱴᱟᱠᱟ ᱵᱮᱱᱤᱯᱷᱤᱴ ᱦᱚᱸᱠᱚ ᱚᱸᱰᱮ ᱠᱚ ᱫᱚᱦᱚᱭᱮᱜᱼᱟ᱾ ᱢᱟᱱᱮ ᱫᱷᱚᱨᱮ ᱡᱚ ᱢᱤᱫᱴᱟᱝ ᱠᱷᱚᱨᱪᱚ ᱠᱚᱜᱼᱟ 10 ᱞᱟᱠᱷ ᱴᱟᱠᱟ, ᱚᱱᱟ 20 ᱞᱟᱠᱷ ᱨᱮᱱᱟᱜ ᱵᱟᱡᱮᱴ ᱵᱮᱱᱟᱣ ᱠᱟᱛᱮ ᱟᱨ 10 ᱞᱟᱠᱷ ᱫᱚ ᱟᱠᱚ ᱦᱟᱸᱜ ᱠᱚ ᱤᱫᱤ ᱡᱚᱝᱟ᱾ ᱢᱮᱱᱠᱷᱟᱱ ᱱᱩᱠᱩ ᱡᱚ ᱟᱵᱚᱨᱤᱱ ᱱᱟᱪᱚᱱᱤᱭᱟᱹ ᱢᱟᱹᱫᱟᱹᱲᱤᱭᱟᱹ ᱠᱚᱠᱚ ᱪᱟᱞᱟᱣ ᱟᱠᱟᱱᱟ, ᱱᱩᱠᱩ ᱢᱟ ᱦᱟᱸᱜ ᱠᱚ ᱵᱟᱲᱟᱭᱟ ᱟᱹᱫᱤᱵᱟᱹᱥᱤ ᱦᱚᱲ ᱠᱟᱱᱟ ᱠᱚ, ᱛᱤᱱᱟᱹᱜ ᱠᱚ ᱮᱢᱟ ᱠᱚᱣᱟ? ᱦᱟᱨᱰᱞᱤ 1 ᱞᱟᱠᱷ ᱠᱚ ᱥᱮᱴᱮᱨᱮᱜᱼᱟ ᱥᱮ ᱵᱟᱝᱟ, ᱠᱷᱩᱵ ᱰᱟᱣᱩᱴ ᱦᱤᱱᱟᱹᱧᱟ᱾ 1 ᱞᱟᱠᱷ ᱫᱚ ᱯᱟᱞᱮ ᱵᱟᱠᱚ ᱥᱮᱴᱮᱨᱮᱜᱼᱟ᱾ ᱤᱱᱟᱹ 10-20 ᱦᱟᱡᱟᱨ ᱠᱤ 50 ᱦᱟᱡᱟᱨ ᱵᱷᱤᱛᱤᱨ ᱨᱮᱠᱚ ᱟᱴᱠᱟᱜ ᱠᱟᱱᱟ ᱯᱟᱞᱮ᱾ 1 ᱞᱟᱠᱷ, 2 ᱞᱟᱠᱷ ᱚᱱᱠᱟ ᱠᱚ ᱥᱮᱴᱮᱨᱮᱜᱼᱟ ᱠᱤ? ᱤᱱᱟᱹᱜ ᱴᱟᱠᱟ ᱠᱚ ᱧᱟᱢᱮᱜᱼᱟ ᱠᱤ ᱩᱱᱠᱩ ᱢᱟᱹᱫᱟᱹᱲᱤᱭᱟᱹ ᱠᱚ, ᱱᱟᱪᱚᱱᱤᱭᱟᱹ ᱠᱚ? ᱵᱟᱹᱧ ᱯᱟᱹᱛᱭᱟᱹᱜ ᱠᱟᱱᱟ᱾ ᱟᱪᱪᱷᱟ, ᱯᱩᱭᱥᱟᱹ ᱵᱮᱯᱟᱨ ᱪᱟᱞᱟᱣᱮᱱᱟ, ᱯᱩᱭᱥᱟᱹ ᱦᱚᱸ ᱠᱚᱢ ᱜᱮᱠᱚ ᱧᱟᱢᱮᱜᱼᱟ᱾ ᱛᱟᱯᱚᱨᱮ ᱥᱮᱞᱤᱵᱨᱤᱴᱤ ᱢᱟᱲᱟᱝ ᱨᱮ ᱱᱚᱜᱼᱚᱭ ᱦᱟᱸᱜ ᱵᱚᱱ, ᱟᱠᱚ ᱵᱚᱱ ᱳᱭᱮᱞᱠᱟᱢ ᱤᱫᱤᱭᱮᱫ ᱠᱚᱣᱟ ᱮᱱᱮᱡ ᱮᱱᱮᱡ ᱛᱮ, ᱟᱵᱚᱣᱟᱜ ᱮᱱᱮᱡ, ᱟᱵᱚᱣᱟᱜ ᱥᱮᱨᱮᱧ ᱤᱫᱤ ᱠᱮ, ᱱᱚᱣᱟ ᱤᱫᱤ ᱠᱟᱛᱮᱫ ᱟᱵᱚᱣᱟᱜ ᱢᱟᱱᱮ ᱣᱟᱨᱞᱰ ᱨᱮ ᱧᱩᱛᱩᱢᱚᱜ ᱠᱟᱱᱟ ᱥᱮ ᱠᱷᱟᱹᱞᱤ ᱠᱚ ᱤᱭᱩᱡᱽ ᱮᱫ ᱵᱚᱱᱟ? ᱱᱚᱜᱼᱚᱭ ᱱᱚᱣᱟ ᱠᱚᱜᱮ ᱦᱟᱸᱜ ᱤᱧᱟᱹᱜ ᱠᱚᱱᱯᱷᱤᱭᱩᱡᱚᱱ ᱫᱚ᱾ ᱤᱧ ᱫᱚ ᱦᱟᱸᱜ ᱱᱚᱣᱟ ᱫᱚ ᱵᱟᱹᱲᱤᱡ ᱫᱚ ᱵᱟᱹᱧ ᱞᱟᱹᱭᱮᱜᱼᱟ, ᱥᱮ ᱟᱹᱰᱤ ᱵᱮᱥ ᱦᱚᱸ ᱦᱟᱸᱜ ᱵᱟᱹᱧ ᱞᱟᱹᱭᱮᱜᱼᱟ᱾ ᱱᱚᱣᱟ ᱠᱚᱱᱯᱷᱤᱭᱩᱡᱚᱱ ᱜᱮ ᱦᱟᱸᱜ ᱟᱯᱮ ᱠᱚᱢᱮᱱᱴ ᱢᱟᱫᱽᱫᱷᱚᱢ ᱛᱮ ᱥᱟᱦᱟᱭ ᱛᱤᱧ ᱯᱮ᱾ ᱱᱚᱜᱼᱚᱭ ᱡᱮ ᱫᱷᱚᱨᱚ ᱡᱮ ᱵᱚᱱ ᱮᱱᱮᱡᱮᱜᱼᱟ, ᱱᱚᱣᱟ ᱤᱫᱤ ᱠᱟᱛᱮ ᱫᱷᱚᱨᱚ ᱡᱮ ᱚᱠᱚᱭ ᱠᱚ ᱦᱟᱸᱜ ᱠᱚ ᱠᱮᱢᱨᱟ ᱵᱟᱲᱟ ᱠᱮᱜᱼᱟ ᱠᱤ ᱠᱩᱠᱞᱤ ᱠᱟᱱᱟ ᱠᱚ, ᱱᱚᱣᱟ ᱫᱚ ᱪᱮᱫ ᱮᱱᱮᱡ ᱠᱟᱱᱟ, ᱠᱤ ᱚᱱᱟ ᱤᱫᱤ ᱠᱟᱛᱮ ᱦᱟᱸᱜ ᱥᱮᱞᱤᱵᱨᱤᱴᱤ ᱢᱟᱲᱟᱝ ᱨᱮ ᱠᱤ ᱯᱨᱟᱭᱤᱢ ᱢᱤᱱᱤᱥᱴᱟᱨ ᱢᱟᱲᱟᱝ ᱨᱮᱵᱚᱱ ᱫᱚᱱ ᱵᱟᱲᱟ ᱠᱮᱜᱼᱟ, ᱚᱱᱟ ᱤᱫᱤ ᱠᱟᱛᱮ ᱦᱟᱸᱜ ᱣᱟᱨᱞᱰ ᱨᱮ ᱪᱚᱨᱪᱟᱭᱮᱱᱟ, ᱵᱟᱝᱟ ᱱᱚᱰᱮ ᱱᱚᱝᱠᱟ ᱱᱚᱝᱠᱟ ᱠᱚ ᱮᱱᱮᱡᱼᱟ, ᱱᱚᱰᱮ ᱴᱨᱟᱭᱵᱟᱞ ᱢᱮᱱᱟᱜ ᱠᱚᱣᱟ, ᱱᱚᱝᱠᱟ ᱠᱚ ᱮᱱᱮᱡᱼᱟ, ᱟᱠᱚᱣᱟᱜ ᱴᱨᱟᱰᱤᱥᱚᱱ ᱱᱚᱜᱼᱚᱭ ᱱᱚᱝᱠᱟ᱾ ᱚᱱᱟ ᱧᱩᱛᱩᱢᱚᱜ ᱠᱟᱱᱟ ᱥᱮ ᱠᱷᱟᱹᱞᱤ ᱠᱚ ᱮᱱᱮᱡ ᱵᱟᱲᱟ ᱦᱚᱪᱚᱭᱮᱫ ᱵᱚᱱ ᱛᱮᱠᱚ ᱵᱤᱫᱟᱹᱭᱮᱫ ᱵᱚᱱᱟ, ᱱᱮ 10,000 ᱱᱮ, ᱫᱩ ᱪᱟᱞᱟᱜ ᱯᱮ, ᱫᱩ ᱡᱚᱢ ᱠᱟᱛᱮ ᱪᱟᱞᱟᱜ ᱯᱮ, ᱮᱭ ᱵᱚᱴᱮ ᱠᱷᱟᱭᱵᱟ ᱚᱪᱤ᱾ ᱦᱟᱱᱮ ᱦᱟᱱᱛᱮ ᱨᱮ ᱪᱚᱸᱫᱟ ᱛᱮᱭᱟᱨ ᱟᱠᱟᱱᱟ ᱚᱱᱟ ᱯᱟᱹᱪᱷᱞᱟᱹ ᱥᱮᱫ ᱨᱮ᱾ ᱮᱱᱮᱡ ᱫᱷᱟᱹᱵᱤᱡ ᱫᱚ ᱦᱟᱸᱜ ᱢᱮᱛᱟᱜ ᱢᱮᱭᱟ, ᱢᱟ ᱨᱩᱭ ᱯᱮ, ᱮᱱᱮᱡ ᱯᱮ᱾ ᱥᱮᱞᱤᱵᱨᱤᱴᱤ ᱠᱚᱠᱚ ᱦᱮᱡ ᱮᱱᱟ, ᱩᱱ ᱫᱷᱟᱹᱵᱤᱡ ᱫᱚ ᱦᱟᱸᱜ ᱟᱹᱰᱤ ᱵᱮᱥ᱾ ᱤᱱᱟᱹ ᱯᱚᱨᱮ ᱥᱮᱞᱤᱵᱨᱤᱴᱤ ᱵᱚᱞᱚ ᱪᱟᱵᱟᱭᱮᱱᱟ ᱠᱚ ᱨᱩᱢ ᱨᱮ, ᱦᱳᱴᱮᱞ ᱨᱮ, ᱵᱟᱠᱷᱟᱡ ᱫᱚ ᱟᱠᱚᱣᱟᱜ ᱡᱟᱭᱜᱟ ᱨᱮᱠᱚ ᱪᱟᱞᱟᱣᱮᱱᱟ᱾ ᱤᱱᱟᱹ ᱯᱚᱨᱮ ᱫᱚ ᱦᱟᱸᱰᱮ ᱱᱟᱰᱮᱢ ᱫᱩᱲᱩᱵ ᱵᱟᱲᱟ ᱠᱟᱱᱟ, ᱮᱭ, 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 ᱵᱟᱡᱟ ᱵᱟᱞᱟ ᱠᱚ ᱫᱤᱭᱚ ᱨᱮ ᱠᱷᱟᱭᱵᱟ᱾ ᱦᱟᱱᱛᱮ ᱦᱟᱸᱜ ᱠᱩᱰᱟᱹᱢ ᱥᱮᱫ ᱠᱚ ᱤᱫᱤ ᱠᱮᱫ ᱢᱮᱭᱟ, ᱦᱟᱱᱛᱮ ᱨᱮ ᱡᱚᱢᱟᱜ ᱠᱚᱠᱚ ᱮᱢᱟᱢ ᱠᱟᱱᱟ, ᱚᱱᱟ ᱫᱚ ᱦᱟᱸᱜ ᱥᱮᱛᱟ ᱞᱮᱠᱟ᱾ ᱟᱫᱚ ᱦᱟᱱᱛᱮ ᱫᱚ ᱡᱚᱢ ᱵᱟᱲᱟ ᱠᱮᱜᱼᱟᱢ, ᱟᱫᱚ ᱦᱟᱸᱜ ᱜᱟᱭᱟᱨ ᱜᱩᱭᱩᱨᱮᱢ ᱯᱟᱸᱡᱟᱭ ᱠᱟᱱᱟ, ᱦᱮᱸ, ᱯᱚᱭᱥᱟ ᱰᱷᱮᱨ ᱫᱤᱭᱚ, ᱠᱮᱛᱮ ᱦᱚ, 10,000 ᱴᱟᱠᱟ ᱫᱤᱭᱮ, ᱠᱤᱭᱮ ᱰᱟᱠᱤᱛᱤᱞᱟ ᱛᱩᱢᱠᱩ? ᱚᱱᱮ ᱚᱱᱠᱟ ᱠᱟᱛᱮᱫ ᱟᱫᱚ ᱦᱟᱸᱜ 10-12 ᱦᱟᱡᱟᱨ ᱠᱚ ᱮᱢᱟᱜ ᱢᱮᱭᱟ, 20,000᱾ ᱢᱟᱱᱮ ᱟᱵᱚᱣᱟᱜ ᱫᱚ ᱦᱟᱸᱜ ᱥᱚᱱᱢᱟᱱ, ᱡᱟᱦᱟᱸᱧ ᱞᱟᱹᱭᱮᱜᱼᱟ, ᱤᱧᱟᱹᱜ ᱞᱟᱹᱭ ᱨᱮᱱᱟᱜ ᱚᱨᱛᱷᱚ ᱫᱚ ᱦᱩᱭᱩᱜ ᱠᱟᱱᱟ, ᱡᱟᱦᱟᱸ ᱥᱚᱱᱢᱟᱱ ᱟᱵᱚ ᱧᱟᱢ ᱠᱟᱛᱷᱟ, ᱚᱱᱟ ᱵᱚᱱ ᱧᱟᱢᱮᱜᱼᱟ ᱠᱤ? ᱚᱱᱟ ᱮᱱᱮᱡ ᱠᱟᱛᱮᱫ, ᱥᱮᱞᱤᱵᱨᱤᱴᱤ ᱢᱟᱲᱟᱝ ᱨᱮ ᱮᱱᱮᱡ ᱠᱟᱛᱮᱫ, ᱥᱮᱨᱮᱧ ᱠᱟᱛᱮᱫ, ᱠᱤ ᱨᱩ ᱟᱛᱮᱫ, ᱚᱱᱟ ᱥᱚᱱᱢᱟᱱ ᱵᱚᱱ ᱧᱟᱢᱮᱜᱼᱟ ᱠᱤ? ᱚᱱᱟ ᱨᱮᱥᱯᱮᱠᱴ ᱵᱚᱱ ᱧᱟᱢᱮᱜᱼᱟ ᱠᱤ? ᱢᱮᱯᱷᱤᱭᱟᱨ ᱦᱳᱴᱮᱞ ᱨᱮ ᱠᱨᱤᱠᱮᱴᱚᱨ ᱠᱚ ᱦᱮᱡ ᱮᱱᱟ, ᱢᱮᱯᱷᱤᱭᱟᱨ ᱦᱳᱴᱮᱞ ᱨᱮᱠᱚ ᱵᱚᱞᱚᱭᱮᱱᱟ, ᱚᱱᱟ ᱢᱟᱲᱟᱝ ᱨᱮ ᱟᱵᱚᱨᱮᱱ ᱢᱟᱹᱫᱟᱹᱲᱤᱭᱟᱹ ᱱᱟᱪᱚᱱᱤᱭᱟᱹ ᱠᱚᱠᱚ ᱨᱩ ᱠᱟᱛᱮᱫ ᱠᱚ, ᱢᱟᱱᱮ ᱠᱚ welcome ᱠᱮᱫ ᱠᱚᱣᱟ, ᱩᱱᱠᱩ ᱠᱚ ᱵᱚᱞᱚᱭᱮᱱᱟ᱾ ᱟᱪᱪᱷᱟ, ᱵᱚᱞᱚ ᱯᱚᱨᱮ ᱟᱵᱚ ᱠᱚᱢ ᱥᱮ ᱠᱚᱢ ᱢᱤᱫᱴᱟᱝ ᱡᱟᱭᱜᱟ ᱨᱮ ᱫᱩᱲᱩᱵ ᱡᱟᱭᱜᱟ ᱮᱢ ᱠᱟᱛᱮᱫ, ᱢᱤᱫᱴᱟᱝ ᱥᱚᱥᱚᱱᱢᱟᱱ ᱥᱟᱞᱟᱜ ᱛᱮ ᱫᱩᱲᱩᱵ ᱡᱟᱭᱜᱟ ᱮᱢ ᱠᱟᱛᱮᱫ, ᱡᱚᱢᱟᱜ ᱠᱚᱠᱚ ᱟᱹᱜᱩᱣᱟᱵᱚᱱᱟ, ᱡᱚᱢ ᱠᱟᱛᱮᱫ ᱥᱚᱥᱚᱱᱢᱟᱱ ᱥᱟᱞᱟᱜ ᱛᱮ ᱯᱩᱭᱥᱟᱹ ᱠᱚ ᱯᱮᱢᱮᱱᱴ ᱠᱟᱛᱮᱫ ᱠᱚ ᱵᱤᱫᱟᱹᱭ ᱵᱚᱱᱟ, ᱚᱱᱠᱟ ᱦᱩᱭᱩᱜ ᱠᱟᱱᱟ ᱥᱮ ᱦᱚᱸ ᱪᱟᱵᱟᱭᱮᱱᱟ, ᱡᱮ ᱡᱟᱦᱟᱨ ᱫᱩ? ᱟᱫᱚ ᱞᱟᱥᱴ ᱨᱮᱫᱚ ᱟᱵᱚᱨᱮᱱ ᱦᱚᱲ ᱫᱚ ᱡᱟ ᱯᱤᱠᱟᱯ ᱛᱮ ᱞᱳᱰᱤᱝ ᱠᱟᱛᱮᱫ ᱠᱚ ᱦᱮᱡ ᱠᱚᱜᱼᱟ᱾ ᱢᱟᱱᱮ ᱚᱱᱮ ᱚᱱᱟ ᱠᱚ ᱧᱮᱞᱛᱮ ᱟᱹᱰᱤ ᱫᱩᱠ ᱵᱩᱡᱷᱟᱹᱜᱼᱟ᱾ ᱯᱤᱠᱟᱯ ᱛᱮᱠᱚ ᱦᱮᱡ ᱠᱚᱜᱼᱟ, ᱚᱴᱳ ᱛᱮᱠᱚ ᱦᱮᱡ ᱠᱚᱜᱼᱟ, ᱴᱨᱟᱠᱴᱚᱨ ᱛᱮᱠᱚ ᱦᱮᱡ ᱠᱚᱜᱼᱟ᱾ ᱟᱨᱮ ᱵᱷᱟᱹᱭ, ᱠᱟᱨ ᱦᱚᱸ ᱢᱤᱫᱴᱮᱱ ᱵᱮᱵᱚᱥᱛᱷᱟ ᱵᱟᱹᱱᱩᱜᱼᱟ᱾ ᱟᱪᱪᱷᱟ, ᱴᱷᱤᱠ ᱜᱮᱭᱟ, ᱡᱤᱱᱤᱥ ᱯᱚᱛᱚᱨ, ᱟᱵᱚᱣᱟᱜ ᱨᱩ ᱚᱨᱚᱝ ᱡᱤᱱᱤᱥ ᱯᱚᱛᱚᱨ, ᱚᱱᱟ ᱫᱚ ᱢᱤᱫᱴᱮᱱ ᱯᱤᱠᱟᱯ ᱛᱮ ᱦᱮᱡ ᱮᱱᱟ, ᱵᱟᱠᱷᱟᱡ ᱫᱚ ᱚᱱᱠᱟ ᱰᱟᱞᱟ ᱜᱟᱹᱰᱤ ᱛᱮ ᱢᱤᱫᱴᱟᱝ ᱦᱮᱡ ᱮᱱᱟ, ᱴᱷᱤᱠ ᱜᱮᱭᱟ᱾ ᱢᱮᱱᱠᱷᱟᱱ ᱤᱭᱟᱹ ᱠᱚ, ᱟᱵᱚ ᱡᱚ ᱡᱟᱦᱟᱸᱭ ᱢᱟᱹᱱᱢᱤ ᱦᱚᱲ ᱠᱚ ᱛᱟᱦᱮᱸᱭᱮᱱᱟ, ᱠᱩᱲᱤ ᱠᱚᱲᱟ ᱠᱚ, ᱩᱱᱠᱩ ᱢᱟ ᱠᱟᱨ ᱛᱮᱠᱚ ᱦᱮᱡ ᱫᱟᱲᱮᱭᱟᱜᱼᱟ᱾ ᱠᱟᱨ ᱛᱮᱠᱚ ᱦᱤᱡᱩᱜᱼᱟ, ᱛᱚᱵᱮ ᱛᱚ ᱚᱱᱟ ᱰᱤᱢᱟᱱᱰ ᱫᱚ ᱰᱷᱮᱨᱚᱜᱼᱟ᱾ ᱟᱢ ᱡᱩᱫᱤ ᱴᱨᱟᱠᱴᱚᱨ ᱛᱮᱢ ᱦᱤᱡᱩᱜᱼᱟ, ᱟᱢ ᱡᱩᱫᱤ ᱚᱴᱳ ᱛᱮᱢ ᱦᱤᱡᱩᱜᱼᱟ, ᱛᱤᱱᱟᱹᱜ ᱠᱚ ᱟᱥᱛᱮ ᱩᱱᱠᱩ ᱠᱚ ᱠᱩᱠᱞᱤᱭᱟ, "ᱪᱮᱫ ᱛᱮᱯᱮ ᱦᱮᱡ ᱟᱠᱟᱱᱟ?" "ᱚᱴᱳ ᱛᱮ᱾" "ᱚ, ᱚᱴᱳ ᱵᱷᱟᱲᱟ ᱛᱤᱱᱟᱹᱜ ᱠᱮᱫᱟ?" "200 ᱴᱟᱠᱟ, 300 ᱴᱟᱠᱟ, ᱦᱚᱸ, 500 ᱴᱟᱠᱟ ᱱᱤᱭᱟᱹ, 500 ᱴᱟᱠᱟ ᱜᱟᱱᱮ ᱮᱢᱟᱜ ᱢᱮᱭᱟ᱾" ᱢᱮᱱᱠᱷᱟᱱ ᱡᱩᱫᱤ ᱟᱢ ᱠᱟᱨ ᱛᱮᱢ ᱦᱤᱡᱩᱜᱼᱟ, ᱵᱮᱥ ᱧᱚᱜ ᱠᱟᱨ ᱛᱮ, ᱛᱚᱵᱮ ᱟᱢᱟᱜ ᱰᱤᱢᱟᱱᱰ ᱦᱚᱸ ᱰᱷᱮᱨᱚᱜᱼᱟ᱾ ᱱᱩᱠᱩ ᱡᱮ ᱢᱤᱭᱩᱡᱤᱥᱤᱭᱟᱱ ᱠᱚ ᱦᱤᱡᱩᱜ ᱠᱟᱱ ᱫᱚ ᱵᱚᱢᱵᱮ ᱠᱷᱚᱡ, ᱡᱟᱦᱟᱸᱭ ᱵᱚᱞᱤᱣᱩᱰ ᱵᱟᱞᱟ ᱠᱚ ᱦᱚᱦᱚ ᱟᱠᱚ ᱠᱟᱱᱟ ᱩᱰᱤᱥᱟ ᱨᱮ ᱵᱟᱠᱷᱟᱡ ᱫᱚ ᱵᱮᱝᱜᱚᱞ ᱨᱮ, ᱪᱮᱫ ᱛᱮᱠᱚ ᱦᱤᱡᱩᱜ ᱠᱟᱱᱟ? ᱩᱰᱟᱹᱱ ᱛᱮ᱾ ᱩᱰᱟᱹᱱ ᱛᱮᱠᱚ ᱦᱤᱡᱩᱜ ᱠᱟᱱᱟ᱾ ᱩᱱᱠᱩ ᱚᱠᱟ ᱠᱷᱚᱡ ᱠᱚ ᱧᱟᱢᱮᱜᱼᱟ ᱚᱱᱟ ᱢᱤᱭᱩᱡᱤᱠ? ᱩᱱᱠᱩ ᱚᱱᱟ ᱩᱰᱟᱹᱱ ᱛᱮᱠᱚ ᱜᱚᱜ ᱟᱹᱜᱩᱭᱮᱜᱼᱟ ᱥᱮ ᱱᱚᱛᱮ ᱨᱮᱱᱟᱜ ᱢᱤᱭᱩᱡᱤᱠ ᱠᱚ ᱥᱮᱴᱤᱝᱮᱜᱼᱟ? ᱢᱤᱭᱩᱡᱤᱥᱤᱭᱟᱱ ᱠᱚᱠᱚ ᱦᱤᱡᱩᱜ ᱠᱟᱱ ᱫᱚ᱾ ᱛᱚ ᱚᱱᱮ ᱚᱱᱠᱟ ᱜᱮ ᱟᱵᱚ ᱦᱚᱸ ᱚᱱᱠᱟ ᱵᱟᱵᱚᱱ ᱦᱮᱡ ᱫᱟᱲᱮᱭᱟᱜᱼᱟ, ᱚᱱᱠᱟ ᱢᱟᱱᱮ ᱫᱟᱢ ᱫᱟᱢ ᱜᱟᱹᱰᱤ ᱛᱮ, ᱠᱤ ᱵᱮᱥ ᱵᱮᱥ ᱜᱟᱹᱰᱤ ᱛᱮ᱾ ᱟᱵᱚ ᱫᱚ ᱴᱨᱟᱠᱴᱚᱨ ᱛᱮ, ᱚᱴᱳ ᱛᱮ, ᱪᱮᱫᱟᱜ ᱚᱱᱟ ᱠᱚᱛᱮ ᱵᱚᱱ, ᱯᱤᱠᱚᱯ ᱠᱚᱛᱮ ᱫᱚ ᱪᱮᱫᱟᱜ ᱞᱟᱫᱮ ᱠᱟᱛᱮᱫ ᱫᱚᱵᱚᱱ ᱦᱤᱡᱩᱜᱼᱟ ᱢᱮᱨᱚᱢ ᱰᱟᱹᱝᱨᱤ ᱞᱮᱠᱟ ᱫᱚ? ᱢᱮᱨᱚᱢ ᱰᱟᱹᱝᱨᱤ ᱠᱚ ᱡᱟᱦᱟᱸ ᱞᱮᱠᱟ ᱞᱟᱫᱮ ᱠᱟᱛᱮᱫ ᱠᱚ ᱤᱫᱤ ᱠᱚᱣᱟ᱾ ᱛᱚ ᱱᱚᱜᱼᱚᱭ ᱱᱚᱣᱟ ᱠᱚ ᱟᱹᱰᱤ ᱢᱟᱨᱟᱝ ᱠᱚᱱᱯᱷᱤᱭᱩᱡᱚᱱ ᱤᱧᱟᱹᱜ ᱵᱚᱦᱚᱜ ᱨᱮ ᱪᱟᱹᱞᱩ ᱞᱮᱱᱟ, ᱱᱚᱣᱟ ᱠᱟᱛᱷᱟᱧ ᱞᱟᱹᱭ ᱥᱚᱫᱚᱨ ᱠᱮᱜᱼᱟ᱾ ᱟᱫᱚ ᱚᱱᱟᱜᱮ ᱟᱵᱚ ᱥᱚ ᱥᱚᱱᱢᱟᱱ ᱥᱟᱞᱟᱜ ᱛᱮᱠᱚ ᱵᱤᱫᱟᱹᱭᱮᱫ ᱵᱚᱱᱟ ᱥᱮ ᱵᱟᱝᱟ, ᱥᱚ ᱥᱚᱱᱢᱟᱱ ᱥᱟᱞᱟᱜ ᱛᱮᱠᱚ ᱦᱚᱦᱚᱣᱟᱵᱚᱱ ᱠᱟᱱᱟ ᱥᱮ ᱵᱟᱝᱟ, ᱡᱚᱢᱟᱜ ᱧᱩᱣᱟᱜ ᱠᱚ ᱮᱢᱟᱵᱚᱱ ᱠᱟᱱᱟ ᱥᱮ ᱵᱟᱝᱟ ᱥᱚ ᱥᱚᱱᱢᱟᱱ ᱥᱟᱞᱟᱜ ᱛᱮ, ᱥᱮ ᱡᱟᱦᱟᱸ ᱞᱮᱠᱟ ᱚᱱᱟ ᱮᱱᱮᱡ ᱡᱚᱠᱷᱟ ᱮᱱᱮᱡ, ᱤᱱᱟᱹ ᱯᱚᱨᱮ ᱫᱚ ᱥᱮᱛᱟ ᱞᱮᱠᱟᱭ ᱵᱮᱵᱷᱟᱨᱮᱫ ᱢᱮᱭᱟ, ᱯᱩᱭᱥᱟᱹ ᱠᱚ ᱮᱢᱟᱜ ᱢᱮᱛᱮ, "ᱫᱩ, ᱫᱩ, ᱫᱩ, ᱩᱴᱷᱟᱹᱜ ᱯᱮ, ᱩᱴᱷᱟᱹᱜ ᱯᱮ, ᱫᱩ, ᱫᱩ, ᱮ, ᱠᱞᱤᱭᱟᱨ, ᱠᱞᱤᱭᱟᱨ, ᱱᱚᱣᱟ ᱠᱞᱤᱭᱟᱨ ᱯᱮ, ᱫᱩ, ᱫᱩ, ᱩᱴᱷᱟᱹᱣ ᱪᱟᱵᱟᱜ ᱯᱮ", ᱥᱮ ᱚᱱᱠᱟᱜ ᱠᱟᱱᱟ, ᱥᱮ ᱥᱚᱱᱢᱟᱱ ᱵᱚᱱ ᱧᱟᱢᱮᱜᱼᱟ? ᱚᱱᱮ ᱚᱱᱟ ᱠᱚᱜᱮ ᱟᱹᱰᱤᱜᱟᱱ ᱠᱚᱱᱯᱷᱤᱭᱩᱡᱚᱱ ᱵᱚᱦᱚᱜ ᱨᱮ ᱪᱟᱹᱞᱩ ᱟᱠᱟᱱᱟ᱾ ᱠᱚᱢᱮᱱᱴ ᱠᱟᱛᱮ ᱱᱤᱦᱟᱹᱛᱤ ᱵᱟᱲᱟᱭ ᱦᱚᱪᱚᱧ ᱯᱮ᱾ ᱟᱨ ᱛᱤᱱᱟᱹᱜ ᱴᱷᱤᱠᱚᱜ ᱠᱟᱱᱟ ᱱᱚᱝᱠᱟ ᱥᱮᱞᱤᱵᱨᱤᱴᱤ ᱠᱚ ᱢᱟᱲᱟᱝ ᱨᱮ, ᱵᱟᱠᱷᱟᱡ ᱫᱚ ᱱᱚᱣᱟ ᱵᱚᱸᱜᱟ ᱵᱩᱨᱩ ᱠᱚᱨᱮ, ᱢᱟᱱᱮ ᱪᱷᱟᱹᱛᱤᱠᱟᱜ ᱵᱚᱸᱜᱟ ᱵᱩᱨᱩ ᱠᱚᱨᱮ ᱱᱚᱜᱼᱚ ᱱᱚᱣᱟ ᱮᱱᱮᱡ ᱥᱮᱨᱮᱧ ᱟᱵᱚᱣᱟᱜ ᱠᱟᱞᱪᱟᱨ ᱟᱠᱚ ᱢᱟᱲᱟᱝ ᱨᱮ ᱫᱚᱱ ᱵᱟᱲᱟ ᱛᱤᱱᱟᱹᱜ ᱴᱷᱤᱠᱚᱜ ᱠᱟᱱᱟ, ᱱᱚᱣᱟ ᱠᱚ ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ᱾ ᱟᱹᱰᱤ ᱢᱟᱨᱟᱝ ᱠᱚᱱᱯᱷᱤᱭᱩᱡᱚᱱ ᱨᱮ ᱢᱮᱱᱟᱜ ᱠᱟᱫᱤᱧᱟ᱾ ᱛᱚ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱟᱯᱮᱭᱟᱜ ᱠᱚᱢᱮᱱᱴ ᱛᱟᱺᱜᱤ ᱨᱤᱧ ᱛᱟᱦᱮᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾